ᱛᱤᱨᱯᱤᱞ ᱛᱟᱯᱮ? ᱫᱩᱞᱟᱹᱲ ᱠᱟᱜ ᱯᱮ ᱥᱮ ᱵᱟᱝᱟ? ᱟᱯᱮ ᱫᱚ ᱵᱟᱹᱧ ᱠᱩᱞᱤᱭᱮᱫ ᱯᱮᱭᱟ, ᱫᱟᱹᱭ ᱛᱟᱹᱠᱤᱱ ᱠᱩᱞᱤᱭᱮᱫ ᱠᱚᱣᱟ᱾ ᱫᱩᱞᱟᱹᱲ ᱠᱟᱜ ᱯᱮ ᱥᱮ ᱵᱟᱝᱟ? ᱛᱚ ᱤᱧᱤᱧ ᱢᱮᱱᱟ ᱫᱩᱞᱟᱹᱲ ᱯᱮ, ᱱᱚᱝᱠᱟ ᱫᱩᱞᱟᱹᱲ ᱯᱮ, ᱡᱟᱦᱟᱸᱭ ᱟᱢ ᱠᱷᱟᱹᱛᱤᱨ ᱯᱟᱜᱚᱞᱚᱜᱼᱟ, ᱩᱱᱤ ᱫᱩᱞᱟᱹᱲᱟᱭ ᱢᱮ᱾ ᱡᱟᱦᱟᱸᱭ ᱟᱢ ᱠᱷᱟᱹᱛᱤᱨ ᱯᱟᱜᱚᱞᱚᱜᱼᱟ, ᱩᱱᱤ ᱫᱩᱞᱟᱹᱲᱟᱭ ᱢᱮ᱾ ᱟᱡ ᱠᱷᱟᱹᱛᱤᱨᱮᱢ ᱯᱟᱹᱜᱽᱞᱤᱜᱼᱟ, ᱟᱢ ᱠᱷᱟᱹᱛᱤᱨ ᱫᱚ ᱵᱟᱭ ᱯᱟᱜᱚᱞᱚᱜᱼᱟ, ᱩᱱᱤ ᱫᱚ ᱟᱞᱚᱢ ᱫᱩᱞᱟᱹᱲᱟᱭᱟ᱾ ᱪᱮᱫᱟᱜ ᱥᱮ ᱚᱱᱟ ᱫᱩᱞᱟᱹᱲ ᱫᱚ ᱟᱹᱰᱤ ᱟᱹᱰᱤ ᱜᱮᱭᱟ᱾ ᱥᱟᱹᱨᱤ ᱥᱟᱹᱨᱤ ᱜᱮ᱾ ᱚᱸᱰᱮ ᱠᱟᱛᱷᱟ ᱨᱮ ᱵᱟᱝ ᱠᱚ ᱢᱮᱱᱟ, ᱵᱤᱫᱩ ᱪᱟᱸᱫᱟᱱ ᱫᱩᱞᱟᱹᱲ ᱥᱟᱹᱨᱤ ᱠᱷᱚᱫᱟ ᱟᱠᱟᱱᱟ ᱱᱟᱜᱟᱢ ᱯᱩᱛᱷᱤ ᱨᱮ᱾ ᱵᱤᱫᱩ ᱪᱟᱸᱫᱟᱱ ᱫᱩᱞᱟᱹᱲ ᱥᱟᱹᱨᱤ ᱠᱷᱚᱫᱟ ᱟᱠᱟᱱᱟ ᱱᱟᱜᱟᱢ ᱯᱩᱛᱷᱤ ᱨᱮ᱾ ᱚᱱᱟ ᱛᱮᱱᱟᱜ ᱵᱟᱹᱧ ᱟᱯᱮ ᱵᱟᱹᱧ ᱢᱮᱛᱟ ᱯᱮ, ᱫᱩᱞᱟᱹᱲ ᱯᱮᱥᱮ ᱱᱚᱝᱠᱟ, ᱩᱭᱦᱟᱹᱨ ᱛᱟᱦᱮᱱ ᱢᱟ ᱡᱮᱢᱚᱱ ᱱᱚᱣᱟ ᱥᱟᱱᱛᱟᱲ ᱞᱤᱯᱤ ᱨᱮ᱾ ᱵᱤᱫᱩ ᱪᱟᱸᱫᱟᱱ ᱫᱩᱞᱟᱹᱲ ᱥᱟᱹᱨᱤ ᱠᱷᱚᱫᱟ ᱟᱠᱟᱱᱟ ᱱᱟᱜᱟᱢ ᱯᱩᱛᱷᱤ ᱨᱮ᱾ ᱚᱱᱟ ᱛᱮᱱᱟᱜ ᱵᱟᱹᱧ ᱟᱯᱮ ᱵᱟᱹᱧ ᱢᱮᱛᱟ ᱯᱮ, ᱫᱩᱞᱟᱹᱲ ᱯᱮᱥᱮ ᱱᱚᱝᱠᱟ, ᱩᱭᱦᱟᱹᱨ ᱛᱟᱦᱮᱱ ᱢᱟ ᱡᱮᱢᱚᱱ ᱱᱚᱣᱟ ᱥᱟᱱᱛᱟᱲ ᱞᱤᱯᱤ ᱨᱮ᱾ ᱟᱨ ᱤᱧᱟᱹᱜ ᱠᱟᱛᱷᱟ ᱨᱮ ᱵᱟᱝ ᱠᱚ ᱢᱮᱱᱟ, ᱫᱟᱹᱲ ᱜᱟᱹᱰᱤ ᱨᱮ ᱫᱮᱡᱚᱜ ᱥᱟᱱᱟ ᱯᱮ ᱠᱷᱟᱱ ᱢᱟᱹᱭ, ᱥᱟᱜᱟᱲ ᱜᱟᱹᱰᱤ ᱠᱩᱫᱟᱹᱣ ᱯᱮ, ᱨᱮᱞ ᱜᱟᱹᱰᱤ ᱥᱮ ᱩᱰᱟᱹᱱ ᱜᱟᱹᱰᱤ ᱫᱚ ᱵᱟᱝ᱾ ᱫᱟᱹᱲ ᱜᱟᱹᱰᱤ ᱨᱮ ᱫᱮᱡᱚᱜ ᱥᱟᱱᱟ ᱯᱮ ᱠᱷᱟᱱ ᱢᱟᱹᱭ, ᱥᱟᱜᱟᱲ ᱜᱟᱹᱰᱤ ᱠᱩᱫᱟᱹᱣ ᱯᱮ, ᱨᱮᱞ ᱜᱟᱹᱰᱤ ᱥᱮ ᱩᱰᱟᱹᱱ ᱜᱟᱹᱰᱤ ᱫᱚ ᱵᱟᱝ᱾ ᱟᱨ ᱡᱟᱶᱟᱭᱚᱜ ᱯᱮ ᱢᱮᱱᱠᱷᱟᱱ ᱢᱟᱹᱭ, ᱠᱷᱟᱱᱴᱤ ᱥᱟᱱᱛᱟᱲ ᱠᱚᱲᱟ ᱨᱮ ᱡᱟᱶᱟᱭᱚᱜ ᱯᱮ ᱢᱮᱱᱠᱷᱟᱱ ᱪᱷᱟᱹᱛᱤᱠ ᱠᱚᱲᱟ ᱨᱮ ᱫᱚ ᱵᱟᱝ᱾ ᱦᱮᱸ ᱥᱮ? ᱛᱚ ᱴᱷᱤᱠ ᱜᱮᱭᱟ, ᱫᱮᱞᱟ ᱵᱚᱱ ᱱᱤᱭᱟᱹ ᱛᱟᱭᱚᱢ ᱯᱩᱭᱞᱩ ᱨᱮ ᱢᱤᱫ ᱨᱮᱠᱚᱨᱰ ᱥᱮ ᱨᱮᱠᱚᱨᱰ ᱦᱤᱡᱩᱜ ᱠᱟᱱᱟ᱾ ᱟᱞᱮ ᱦᱤᱨᱟᱹ ᱥᱟᱜᱚᱨ ᱟᱯᱮ ᱨᱮᱱ ᱥᱩᱯᱟᱨ ᱰᱩᱯᱟᱨ ᱨᱮᱠᱚᱨᱰ ᱠᱚᱲᱟ ᱠᱩᱲᱤ ᱠᱚ ᱱᱚᱣᱟ ᱢᱤᱞᱚᱱ ᱪᱮᱛᱟᱱ ᱛᱤᱧ ᱪᱷᱩᱴᱟᱹᱣ ᱠᱚᱣᱟ᱾ ᱛᱚ ᱫᱮᱞᱟ ᱵᱚᱱ ᱟᱞᱮ ᱦᱤᱨᱟᱹ ᱥᱟᱜᱚᱨ ᱟᱯᱮ ᱨᱮᱱ ᱵᱟᱪᱷᱱᱟ ᱵᱟᱪᱷᱱᱟ ᱵᱟᱹᱲᱦᱤ ᱠᱚᱲᱟ ᱠᱩᱲᱤ ᱠᱚ ᱚᱠᱟ ᱞᱮᱠᱟ ᱠᱚᱨᱮ ᱠᱚ ᱰᱟᱱᱥ ᱠᱟᱱᱟ, ᱟᱵᱚ ᱥᱟᱱᱟᱢ ᱠᱚᱵᱚᱱ ᱧᱮᱞ ᱥᱟᱸᱜᱮᱭᱟ᱾ ᱚᱸᱰᱮ ᱠᱟᱛᱷᱟ ᱨᱮ ᱵᱟᱠᱚ ᱢᱮᱱᱟ, ᱦᱚᱨᱛᱮ ᱛᱟᱲᱟᱢ ᱛᱩᱞᱩᱡ ᱞᱟᱸᱫᱟ ᱢᱩᱞᱩᱡ ᱢᱩᱞᱩᱡ᱾ ᱦᱚᱨᱛᱮ ᱛᱟᱲᱟᱢ ᱛᱩᱞᱩᱡ ᱞᱟᱸᱫᱟ ᱢᱩᱞᱩᱡ ᱢᱩᱞᱩᱡ᱾ ᱟᱢ ᱨᱮᱱ ᱦᱤᱨᱳᱭᱤᱱ ᱛᱟᱦᱮᱱ ᱛᱩᱞᱩᱡ ᱠᱚᱲᱟᱢ ᱨᱤᱡᱷᱟᱹᱣᱤᱧ ᱠᱟᱱ, ᱟᱨ ᱯᱮ ᱢᱟᱦᱟ ᱫᱩᱞᱟᱹᱲ ᱠᱟᱛᱮ ᱧᱤᱨ ᱵᱟᱹᱜᱤᱭᱟᱹᱧ ᱠᱟᱱ᱾ ᱥᱟᱹᱨᱤ ᱥᱮ ᱠᱷᱟᱹᱞᱤ? ᱦᱚᱨᱛᱮ ᱛᱟᱲᱟᱢ ᱛᱩᱞᱩᱡ ᱞᱟᱸᱫᱟ ᱢᱩᱞᱩᱡ ᱢᱩᱞᱩᱡ, ᱟᱢ ᱨᱮᱱ ᱦᱤᱨᱳᱭᱤᱱ ᱛᱟᱦᱮᱱ ᱛᱩᱞᱩᱡ ᱠᱚᱲᱟᱢ ᱨᱤᱡᱷᱟᱹᱣᱤᱧ ᱠᱟᱱ, ᱟᱨ ᱯᱮ ᱢᱟᱦᱟ ᱫᱩᱞᱟᱹᱲ ᱠᱟᱛᱮ ᱧᱤᱨ ᱵᱟᱹᱜᱤᱭᱟᱹᱧ ᱠᱟᱱ᱾ ᱛᱚ ᱟᱪᱪᱷᱟ, ᱴᱷᱤᱠ ᱜᱮᱭᱟ, ᱫᱮᱞᱟ ᱵᱚᱱ, ᱥᱚᱢᱚᱭ ᱠᱚ ᱟᱹᱰᱤ ᱠᱚᱢ ᱜᱮᱭᱟ᱾ ᱛᱚ ᱢᱩᱪᱟᱹᱫ ᱨᱮ ᱟᱨ ᱢᱤᱫᱴᱟᱝ ᱨᱟᱥᱟᱝᱜᱤᱛ ᱟᱹᱜᱩ ᱠᱟᱛᱮ ᱦᱤᱡᱩᱜ ᱠᱟᱱᱟ᱾ ᱛᱚ ᱱᱚᱣᱟ ᱨᱟᱥᱟᱝᱜᱤᱛ ᱟᱹᱜᱩ ᱠᱟᱛᱮ ᱦᱤᱡᱩᱜ ᱠᱟᱱᱟ ᱟᱨ ᱦᱤᱨᱟᱹ ᱥᱟᱜᱚᱨ ᱟᱯᱮ ᱨᱮᱱ ᱥᱩᱯᱟᱨ ᱰᱩᱯᱟᱨ ᱞᱮᱰᱤ ᱥᱤᱝᱜᱟᱨ ᱢᱤᱥ ᱢᱟᱞᱚᱛᱤ᱾ ᱛᱚ ᱫᱮᱞᱟ ᱵᱚᱱ ᱟᱹᱠᱤᱱᱟᱜ ᱥᱮᱨᱮᱧ ᱢᱩᱪᱟᱹᱫ ᱥᱟᱱᱟᱢ ᱠᱚᱵᱚᱱ ᱟᱸᱡᱚᱢ ᱥᱟᱸᱜᱮᱭᱟ᱾ ᱛᱚ ᱫᱮᱞᱟ ᱵᱚᱱ ᱟᱞᱮ ᱜᱮ ᱦᱤᱨᱟᱹ ᱥᱟᱜᱚᱨ ᱟᱯᱮ ᱨᱮᱱ ᱵᱟᱪᱷᱱᱟ ᱵᱟᱪᱷᱱᱟ ᱵᱟᱹᱲᱦᱤ ᱠᱚᱲᱟ ᱠᱩᱲᱤ ᱠᱚ, ᱤᱧ ᱜᱮ ᱮᱱᱟᱣᱩᱱᱥᱟᱨ ᱥᱟᱶᱛᱮ ᱥᱤᱝᱜᱟᱨ ᱢᱤᱥ ᱟᱦᱚᱞᱭᱟ ᱜᱩᱨᱵᱟ᱾ पतझड़ में भी फूल खिला करते हैं, वैसा भी वक्त आता है कि पतझड़ में भी फूल खिला करते हैं। प्यार करने वालों को देखकर दुनिया वालों डाला डालते हैं। चांद चांदी की सिक्कों में तुम अपने दिल का सौदा करते हो और मैं तुम्हारी पूजा करती हूँ और तुम सिर्फ नोटों पे मरते हो। ᱱᱟᱦᱟᱜ ᱱᱮᱛᱟᱨ ᱡᱚᱛᱚ ᱠᱩᱲᱤ ᱴᱟᱠᱟ ᱵᱮᱯᱟᱨ ᱫᱩᱞᱟᱹᱲ᱾ ᱱᱟᱦᱟᱜ ᱱᱮᱛᱟᱨ ᱡᱚᱛᱚ ᱠᱩᱲᱤ ᱴᱟᱠᱟ ᱵᱮᱯᱟᱨ ᱫᱩᱞᱟᱹᱲ᱾ ᱦᱚᱲᱢᱚᱭ ᱟᱞᱟᱭᱟᱢᱟ ᱵᱚᱭᱦᱟ ᱨᱚᱠᱟ ᱨᱚᱠᱟ᱾ ᱛᱤᱥ ᱨᱮᱦᱚᱸ ᱡᱟᱹᱥᱛᱤ ᱟᱞᱚᱢ ᱥᱤᱵᱤᱞᱟᱭᱟ ᱵᱚᱭᱦᱟ, ᱥᱚᱸᱜᱮ ᱮᱢᱟᱢᱟᱭ ᱫᱷᱳᱠᱟ᱾ ᱫᱟᱹᱲ ᱵᱟᱦᱟ ᱨᱮ ᱛᱤᱱᱟᱹᱜ ᱥᱚ ᱥᱚᱸᱫᱷᱟᱲ, ᱢᱟᱹᱞᱤ ᱵᱟᱦᱟ ᱨᱮ ᱵᱟᱹᱱᱩᱜ ᱩᱱᱟᱹᱜ ᱥᱚ ᱥᱚᱸᱫᱷᱟᱲ᱾ ᱫᱟᱹᱲ ᱵᱟᱦᱟ ᱨᱮ ᱛᱤᱱᱟᱹᱜ ᱥᱚ ᱥᱚᱸᱫᱷᱟᱲ, ᱢᱟᱹᱞᱤ ᱵᱟᱦᱟ ᱨᱮ ᱵᱟᱹᱱᱩᱜ ᱩᱱᱟᱹᱜ ᱥᱚ ᱥᱚᱸᱫᱷᱟᱲ᱾ ᱛᱤᱨᱤ ᱯᱩᱨᱩᱥ ᱫᱩᱞᱟᱹᱲ, ᱛᱤᱨᱤ ᱯᱩᱨᱩᱥ ᱫᱩᱞᱟᱹᱲ ᱯᱚᱴᱚᱢ ᱪᱚᱠᱞᱮᱴ ᱞᱮᱠᱟ᱾ ᱟᱨ ᱱᱟᱦᱟᱜ ᱱᱮᱛᱟᱨ ᱰᱟᱺᱜᱩᱣᱟᱹ ᱠᱩᱲᱤᱭᱟᱜ ᱫᱩᱞᱟᱹᱲ ᱵᱚᱭᱦᱟ, ᱛᱮᱦᱮᱧ ᱱᱚᱣᱟ ᱪᱟᱸᱫᱣᱟ ᱡᱟᱛᱨᱟ ᱢᱮᱞᱟ ᱨᱮᱱᱟᱜ ᱟᱹᱭᱴᱟᱹ ᱯᱷᱩᱲᱩᱜ ᱯᱟᱛᱲᱟ ᱞᱮᱠᱟ᱾ ᱠᱩᱲᱤ ᱡᱩᱫᱤ ᱡᱤᱱᱥ ᱯᱮᱱᱴ ᱠᱚ ᱦᱚᱨᱚᱜᱟ, ᱠᱩᱲᱤ ᱡᱩᱫᱤ ᱡᱤᱱᱥ ᱯᱮᱱᱴ ᱠᱚ ᱦᱚᱨᱚᱜᱟ, ᱠᱩᱲᱤᱭᱟᱜ ᱡᱟᱸᱜᱟ ᱫᱚ ᱧᱮᱞᱚᱜᱼᱟ ᱦᱩᱥᱤᱫ ᱴᱷᱮᱸᱜᱟ ᱞᱮᱠᱟ᱾ ᱠᱩᱲᱤ ᱡᱩᱫᱤ ᱡᱤᱱᱥ ᱯᱮᱱᱴ ᱠᱚ ᱦᱚᱨᱚᱜᱟ, ᱠᱩᱲᱤᱭᱟᱜ ᱡᱟᱸᱜᱟ ᱫᱚ ᱧᱮᱞᱚᱜᱼᱟ ᱦᱩᱥᱤᱫ ᱴᱷᱮᱸᱜᱟ ᱞᱮᱠᱟ᱾ ᱟᱨ ᱠᱩᱲᱤᱭᱟᱜ ᱞᱤᱯᱤᱥᱴᱤᱠ ᱞᱟᱜᱟᱣ ᱞᱩᱴᱤ ᱞᱟᱸᱫᱟ ᱫᱚ ᱧᱮᱞᱚᱜᱼᱟ ᱜᱟᱹᱲᱤ ᱯᱮᱰᱟ ᱞᱮᱠᱟ, ᱜᱟᱹᱲᱤ ᱯᱮᱰᱟ ᱞᱮᱠᱟ᱾ जी हाँ मेरे दोस्तों और मेरे भाइयों, जी हाँ मेरे दोस्तों और मेरे भाइयों, हमारा हीरा से अंतिम रिकॉर्डेंस पेश करना चाहती है मशहूर कलाकार यूट्यूब की दुनिया में ᱡᱮᱞᱮᱠᱟ ᱨᱟᱦᱟ ᱞᱟᱹᱭ ᱨᱚᱵᱚᱱ ᱵᱚᱭᱦᱟ ᱠᱚ ᱟᱨ ᱦᱤᱨᱳ ᱥᱮᱸᱫᱽᱨᱟ ᱢᱩᱪᱟᱹᱫ ᱨᱮᱠᱚᱨᱰᱮᱱᱥ ᱟᱨ ᱦᱤᱨᱳ ᱥᱮᱸᱫᱽᱨᱟ ᱢᱩᱪᱟᱹᱫ ᱨᱮᱠᱚᱨᱰᱮᱱᱥ ᱵᱚᱱ ᱧᱮᱞᱟ᱾ ᱚᱱᱟᱜᱮ ᱢᱩᱪᱟᱹᱫ ᱨᱮᱠᱚᱨᱰᱮᱱᱥ ᱟᱨ ᱨᱮᱠᱚᱨᱰᱮᱱᱥ ᱨᱮᱱᱟᱜ ᱧᱩᱛᱩᱢ ᱫᱚ ᱦᱩᱭᱩᱜ ᱠᱟᱱᱟ ᱱᱚᱫᱤᱭᱟ ᱠᱤᱱᱟᱨᱮ᱾